ᱱᱩᱭ ᱦᱚᱸ ᱛᱤᱛᱤᱧ ᱣᱟᱞᱟ ᱠᱟᱱ ᱜᱮᱭᱟ, ᱦᱟᱹᱱᱤ ᱦᱚᱸ ᱛᱤᱛᱤᱧ ᱣᱟᱞᱟ ᱠᱟᱱ ᱜᱮᱭᱟ᱾ ᱦᱮᱞᱳ᱾ ᱱᱚᱣᱟ ᱥᱴᱮᱡ ᱠᱷᱚᱱ ᱞᱮᱸᱜᱟ ᱱᱟᱠᱷᱟ ᱟᱯᱮ ᱵᱟᱵᱟ ᱡᱚᱱᱟ ᱮᱱᱟᱱ ᱵᱟᱯᱮ ᱛᱟᱦᱮᱸ ᱠᱟᱱᱟ, ᱱᱤᱛᱚᱜ ᱟᱹᱰᱤ ᱟᱭᱢᱟ ᱯᱮ ᱵᱷᱤᱲ ᱠᱮᱭᱟ᱾ ᱫᱟᱭᱟ ᱠᱟᱛᱮ ᱫᱩᱲᱩᱵ ᱯᱮ ᱟᱨ ᱵᱟᱝᱠᱷᱟᱱ ᱦᱟᱱᱟ ᱥᱟᱭᱤᱰ ᱧᱚᱜᱚᱜ ᱯᱮ᱾ ᱟᱯᱮ ᱛᱟᱭᱚᱢ ᱨᱮ ᱜᱚᱜᱚ ᱡᱚᱱᱟ ᱢᱮᱱᱟᱜ ᱠᱚᱣᱟ, ᱥᱴᱮᱡ ᱠᱷᱚᱱ ᱞᱮᱸᱜᱟ ᱱᱟᱠᱷᱟ᱾ जो भी आप लोग हैं, कृपया पीछे हट जाएं, नहीं तो थोड़ा उधर चले जाएं। ᱢᱟ ᱟᱯᱮ ᱫᱟᱭᱟ ᱠᱟᱛᱮ ᱵᱩᱡᱷᱟᱹᱣ ᱯᱮ᱾ ᱱᱚᱰᱮ ᱫᱩᱲᱩᱵ ᱯᱮᱥᱮ, ᱱᱚᱣᱟ ᱥᱴᱮᱡ ᱠᱷᱚᱱ ᱞᱮᱸᱜᱟ ᱱᱟᱠᱷᱟ ᱠᱮᱵᱚᱞ ᱟᱯᱮ, ᱟᱨ ᱵᱟᱝᱠᱷᱟᱱ ᱦᱟᱱᱛᱮ ᱪᱟᱞᱟᱜ ᱯᱮ᱾ ᱢᱟᱱᱟᱭ ᱯᱮᱭᱟᱞᱮ, ᱜᱚᱜᱚ ᱡᱚᱱᱟ ᱢᱮᱱᱟᱜ ᱠᱚᱣᱟ ᱟᱯᱮ ᱠᱚ ᱛᱟᱭᱚᱢ ᱨᱮ᱾ ᱠᱩᱴᱟᱹᱢ ᱣᱟᱞᱟ ᱠᱟᱱᱟ ᱜᱮ ᱛᱚ᱾ ᱵᱟᱱᱟᱨ ᱦᱚᱲ ᱜᱮ ᱠᱩᱴᱟᱹᱢ ᱣᱟᱞᱟ ᱠᱟᱱᱟ ᱜᱮ᱾ ᱵᱟᱝ ᱨᱮᱦᱚᱸ ᱞᱟᱛᱟᱨ ᱧᱚᱜ ᱠᱷᱚᱱ ᱠᱷᱟᱛᱨᱟ ᱦᱩᱭᱩᱜ ᱛᱟᱭᱟ᱾ ᱦᱮᱸ᱾ ᱟᱞᱚᱢ ᱮᱥᱮᱫᱮᱭᱟ ᱦᱳ᱾ ᱦᱮᱸ, ᱢᱚᱡᱽ ᱵᱟᱪᱚ ᱞᱟᱹᱲᱦᱟᱹᱭ ᱠᱤᱱ ᱯᱮ, ᱞᱟᱹᱲᱦᱟᱹᱭᱟ ᱱᱟᱦᱟᱜ᱾ ᱞᱟᱹᱲᱦᱟᱹᱭ ᱠᱤᱱ ᱢᱚᱡᱽ ᱢᱚᱡᱽ ᱛᱮ, ᱞᱟᱹᱲᱦᱟᱹᱭ ᱠᱤᱱ ᱯᱮ ᱢᱚᱡᱽ ᱢᱚᱡᱽ ᱛᱮ ᱦᱟᱸᱜ᱾ ᱥᱟᱱᱟᱢ ᱠᱚ ᱦᱚᱲ ᱜᱮ᱾ लड़े के नुसीब। ᱩᱱᱤ ᱦᱚᱲ ᱛᱟᱞᱟ ᱥᱚᱡᱷᱮ ᱠᱟᱱᱟ ᱛᱮ᱾ ᱞᱟᱜᱟᱭᱮᱭᱟ ᱛᱮ᱾ ᱞᱟᱜᱟᱭᱮᱭᱟ, ᱦᱮᱸ᱾ ᱱᱩᱭ ᱫᱚ ᱠᱩᱴᱟᱹᱢ ᱣᱟᱞᱟ ᱠᱟᱱ ᱜᱮᱭᱟ, ᱛᱤᱛᱤᱧ ᱣᱟᱞᱟ ᱠᱟᱱ ᱜᱮᱭᱟ ᱱᱩᱭ ᱫᱚ᱾ ᱵᱤᱥᱩᱱᱯᱩᱨ ᱨᱮᱱ ᱜᱮ ᱛᱟᱦᱮᱸ ᱠᱟᱱᱟ ᱩᱱᱤ ᱫᱚ᱾